ᱡᱟᱹᱛᱤ ᱫᱷᱚᱨᱚᱢ ᱴᱚᱞᱢᱚᱞ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚᱱ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱱᱚᱣᱟ ᱠᱟᱛᱷᱟ ᱠᱤᱱ ᱚᱞ ᱟᱠᱟᱫᱼᱟ ᱞᱟᱠᱪᱟᱨ ᱥᱮᱨᱮᱧ ᱨᱮ, ᱟᱹᱰᱤ ᱥᱟᱹᱨᱤ ᱠᱟᱛᱷᱟ ᱠᱟᱱᱟ᱾ ᱟᱵᱚ ᱡᱟᱹᱛᱤ ᱨᱮᱱᱟᱜ ᱟᱵᱚᱣᱟᱜ ᱯᱟᱹᱨᱥᱤ, ᱟᱵᱚᱣᱟᱜ ᱟᱲᱟᱝ ᱛᱮ ᱨᱚᱲ ᱵᱚᱱ ᱦᱤᱲᱤᱧᱮᱫᱟ, ᱟᱵᱚᱣᱟᱜ ᱦᱚᱨᱚᱜ ᱵᱟᱸᱫᱮ ᱵᱚᱱ ᱦᱤᱲᱤᱧᱮᱫᱟ, ᱫᱷᱚᱨᱚᱢ ᱨᱮᱱᱟᱜ ᱠᱟᱢ ᱠᱟᱡᱽ ᱡᱚᱛᱚ ᱵᱚᱱ ᱦᱤᱲᱤᱧᱮᱫᱟ᱾ ᱮᱱᱠᱷᱟᱱ ᱟᱵᱚᱣᱟᱜ ᱡᱟᱹᱛᱤ ᱫᱷᱚᱨᱚᱢ ᱢᱟ ᱜᱩᱡᱩᱜ ᱜᱮᱭᱟ ᱟᱨ ᱜᱩᱡᱩᱜ ᱦᱚᱨ ᱛᱮᱜᱮ ᱢᱚᱦᱰᱟ ᱟᱠᱟᱱᱟ᱾ ᱮᱱᱠᱷᱟᱱ ᱫᱷᱚᱨᱚᱢ ᱠᱳᱰ ᱦᱚᱸ ᱪᱤᱠᱟᱹ ᱛᱮᱵᱚᱱ ᱧᱟᱢᱟ? ᱠᱩᱱᱟᱹᱢᱤ ᱨᱮᱵᱚᱱ ᱥᱚᱦᱨᱟᱭ ᱞᱮᱱᱠᱷᱟᱱ, ᱢᱩᱞᱩᱜ 5 ᱢᱟᱦᱟ ᱨᱮᱵᱚᱱ ᱵᱟᱦᱟ ᱞᱮᱱᱠᱷᱟᱱ, ᱤᱱᱟᱹ ᱥᱩᱢᱩᱝ ᱛᱮᱫᱚ ᱫᱷᱚᱨᱚᱢ ᱠᱳᱰ ᱫᱚ ᱵᱟᱭ ᱧᱟᱢᱚᱜᱼᱟ᱾ ᱟᱵᱚᱣᱟᱜ ᱡᱟᱹᱛᱤ ᱫᱷᱚᱨᱚᱢ ᱵᱟᱧᱪᱟᱣ ᱫᱚᱦᱚᱭ ᱞᱟᱹᱜᱤᱫ ᱟᱨ ᱫᱷᱚᱨᱚᱢ ᱠᱳᱰ ᱞᱟᱹᱜᱤᱫ ᱛᱮᱠᱷᱟᱱ ᱟᱵᱚᱣᱟᱜ ᱯᱟᱹᱨᱥᱤ, ᱟᱵᱚᱣᱟᱜ ᱟᱲᱟᱝ ᱚᱞ ᱪᱤᱠᱤ ᱛᱮᱵᱚᱱ ᱥᱮᱪᱮᱫᱚᱜᱼᱟ, ᱟᱵᱚ ᱥᱚᱢᱟᱡᱽ ᱨᱮᱱᱟᱜ ᱦᱚᱨᱚᱜ ᱵᱟᱸᱫᱮ ᱵᱚᱱ ᱵᱟᱧᱪᱟᱣ ᱫᱚᱦᱚᱭᱟ ᱟᱨ ᱫᱷᱚᱨᱚᱢ ᱨᱮᱱᱟᱜ ᱠᱟᱢ ᱠᱟᱡᱽ, ᱯᱟᱨᱟᱵᱽ ᱯᱩᱱᱟᱹᱭ, ᱵᱚᱸᱜᱟ ᱵᱩᱨᱩ, ᱵᱟᱯᱞᱟ ᱵᱷᱟᱸᱰᱟᱱ ᱠᱟᱹᱢᱤ ᱫᱚ ᱢᱤᱫ ᱛᱮ ᱢᱤᱫ ᱞᱮᱠᱟ ᱵᱚᱱ ᱢᱟᱱᱟᱣ ᱵᱟᱛᱟᱣᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱦᱚᱸ ᱱᱚᱝᱠᱟᱱ ᱠᱟᱹᱢᱤ ᱦᱚᱨᱟ ᱞᱮᱛᱟᱲ ᱜᱮ ᱛᱚᱝᱜᱮ ᱢᱮᱱᱟᱜ ᱟᱠᱟᱫᱼᱟ᱾ ᱟᱨ ᱱᱚᱝᱠᱟᱱ ᱠᱟᱹᱢᱤ ᱦᱚᱨᱟ ᱜᱮ ᱢᱚᱭᱩᱨᱵᱷᱚᱸᱡᱽ ᱨᱮᱱᱟᱝ ᱡᱟᱢᱫᱟ ᱵᱞᱚᱠ ᱨᱮ ᱧᱮᱞ ᱧᱟᱢ ᱮᱱᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱢᱫᱟ ᱵᱮᱞᱯᱩᱥ ᱪᱟᱸᱜᱟ ᱥᱮᱢᱞᱮᱫ ᱨᱤᱱ ᱠᱟᱹᱢᱤᱭᱟᱹ ᱠᱩᱢᱩᱴ ᱠᱚᱣᱟᱜ ᱦᱚᱞᱚᱯ ᱦᱟᱛᱟᱣ ᱠᱟᱹᱢᱤ ᱦᱚᱨᱟ ᱪᱟᱞᱟᱣᱮᱱ 10/12/2023 ᱥᱤᱸᱜᱤ ᱢᱟᱦᱟ ᱦᱤᱞᱚᱜ ᱡᱟᱢᱫᱟ ᱵᱞᱚᱠ ᱨᱮᱱᱟᱝ ᱢᱤᱫ ᱥᱚᱵᱷᱟ ᱜᱨᱩᱦᱚ ᱨᱮ ᱦᱩᱭ ᱥᱟᱹᱛ ᱮᱱᱟ᱾ ᱦᱚᱞᱚᱯ ᱦᱟᱛᱟᱣ ᱵᱮᱲᱟ ᱨᱮ ᱡᱟᱨᱠᱟᱬᱮ ᱪᱟᱸᱜᱟ ᱥᱮᱢᱞᱮᱫ ᱯᱟᱨᱥᱮᱛ ᱫᱩᱨᱜᱟ ᱦᱮᱢᱵᱨᱚᱢ, ᱢᱩᱬᱩᱛ ᱥᱮᱢᱞᱮᱫ ᱢᱟᱬᱛᱮ ᱥᱩᱛᱨᱮᱛ ᱡᱤᱛᱮᱱᱫᱨᱚ ᱱᱟᱛᱷ ᱦᱟᱸᱥᱫᱟ, ᱥᱟᱶᱛᱟ ᱢᱟᱰᱣᱟ ᱪᱟᱭᱨᱮᱛ ᱥᱩᱨᱡᱩ ᱦᱮᱢᱵᱨᱚᱢ ᱮᱢᱟᱱ ᱥᱮᱴᱮᱨ ᱠᱚ ᱛᱟᱦᱮᱸ ᱠᱟᱱᱟ᱾ ᱵᱮᱞᱯᱩᱥ ᱪᱟᱸᱜᱟ ᱥᱮᱢᱞᱮᱫ ᱨᱤᱱ ᱱᱟᱣᱟ ᱠᱩᱢᱩᱴ ᱯᱟᱨᱥᱮᱛ ᱢᱟᱹᱱ ᱥᱤᱵᱽᱱᱟᱛᱷ ᱢᱩᱨᱢᱩ, ᱡᱚᱜᱚ ᱯᱟᱨᱥᱮᱛ ᱞᱚᱠᱷᱢᱚᱬ ᱴᱩᱰᱩ, ᱥᱩᱛᱨᱮᱛ ᱫᱩᱠᱷᱩᱨᱟᱢ ᱢᱩᱨᱢᱩ, ᱡᱚᱜᱚ ᱥᱩᱛᱨᱮᱛ ᱥᱤᱛᱚᱞ ᱥᱚᱨᱮᱱ, ᱪᱟᱭᱨᱮᱛ ᱵᱟᱥᱛᱟ ᱢᱟᱨᱰᱤ, ᱥᱟᱶᱛᱟ ᱢᱟᱰᱣᱟ ᱥᱩᱛᱨᱮᱛ ᱨᱚᱜᱷᱩᱱᱟᱛᱷ ᱦᱟᱸᱥᱫᱟ, ᱥᱚᱦᱮᱫ ᱱᱤᱢᱟᱹᱭ ᱢᱩᱨᱢᱩ, ᱥᱮᱪᱮᱫ ᱢᱟᱰᱣᱟ ᱥᱩᱛᱨᱮᱛ ᱵᱚᱥᱮᱱ ᱠᱤᱥᱠᱩ, ᱥᱚᱦᱮᱫ ᱥᱩᱱᱫᱚᱨ ᱢᱳᱦᱚᱱ ᱴᱩᱰᱩ, ᱞᱟᱠᱪᱟᱨ ᱢᱟᱰᱣᱟ ᱥᱚᱦᱮᱫ ᱥᱚᱵᱟᱱ ᱦᱟᱸᱥᱫᱟ, ᱠᱟᱹᱢᱤᱭᱟᱹ ᱥᱚᱦᱮᱫ ᱩᱫᱚᱭᱱᱟᱛᱷ ᱠᱤᱥᱠᱩ, ᱪᱳᱭᱛᱚᱱ ᱦᱟᱸᱥᱫᱟ ᱮᱢᱟᱱ ᱦᱚᱞᱚᱯ ᱠᱚ ᱦᱟᱛᱟᱣ ᱠᱮᱫᱼᱟ᱾ ᱢᱟ ᱛᱚᱵᱮ ᱱᱟᱣᱟ ᱠᱩᱢᱩᱴ ᱨᱤᱱ ᱥᱚᱦᱮᱫ ᱠᱚᱣᱟᱜ ᱢᱤᱫ ᱵᱟᱨ ᱯᱚᱫ ᱠᱟᱛᱷᱟ ᱵᱚᱱ ᱟᱸᱡᱚᱢᱟ᱾ ᱫᱩᱠᱷᱤᱥᱟᱢ ᱢᱩᱨᱢᱩ ᱜᱚᱢᱠᱮ ᱛᱤᱠᱤᱱ ᱠᱤᱱ ᱛᱩᱢᱟᱹᱞ ᱨᱟᱠᱟᱵ ᱟᱠᱟᱫ ᱨᱤᱯᱳᱨᱴ ᱵᱚᱱ ᱧᱮᱞ ᱞᱮᱜᱮ᱾ ᱪᱟᱸᱜᱟ ᱨᱮ ᱱᱟᱣᱟ ᱠᱟᱹᱢᱤ ᱠᱩᱢᱩᱴ ᱵᱟᱪᱷᱚᱱ ᱦᱩᱭᱱᱟ ᱟᱨ ᱱᱩᱠᱩᱣᱟᱜ ᱛᱮᱦᱮᱧ ᱦᱚᱞᱚᱯ ᱦᱟᱛᱟᱣ ᱠᱟᱹᱢᱤ ᱦᱚᱨᱟ ᱢᱮᱱᱟᱜ ᱟᱠᱟᱫ᱾ ᱛᱚ ᱛᱮᱦᱮᱧ ᱱᱟᱦᱟᱜ ᱱᱚᱜᱼᱚᱭ ᱦᱚᱞᱚᱯ ᱦᱟᱛᱟᱣ ᱠᱟᱹᱢᱤ ᱦᱚᱨᱟ ᱨᱮ ᱥᱟᱱᱟᱢ ᱠᱟᱹᱢᱤᱭᱟᱹ ᱠᱚ ᱱᱚᱰᱮ ᱥᱮᱞᱮᱫ ᱢᱮᱱᱟᱜ ᱟᱠᱟᱫ ᱠᱚᱣᱟ᱾ ᱟᱫᱚ ᱛᱮᱦᱮᱧ ᱱᱚᱣᱟ ᱠᱟᱹᱢᱤ ᱦᱚᱨᱟ ᱜᱮ ᱮᱛᱚᱦᱚᱵᱚᱜ ᱠᱟᱱᱟ᱾ ᱟᱫᱚ ᱛᱮᱦᱮᱧᱟᱜ ᱠᱟᱹᱢᱤ ᱦᱚᱨᱟ ᱵᱚᱱ ᱮᱛᱚᱦᱚᱵ ᱩᱛᱟᱹᱨᱮᱜᱼᱟ᱾ ᱟᱫᱚ ᱛᱮᱦᱮᱧ ᱟᱹᱞᱤᱧ ᱦᱟᱸᱜ ᱞᱤᱧ ᱞᱟᱹᱭ ᱤᱫᱤᱭᱟ, ᱚᱱᱟ ᱡᱚᱛᱚ ᱪᱮᱛᱟᱱ ᱨᱮ ᱦᱟᱸᱜ ᱠᱚ ᱞᱟᱹᱭ ᱤᱫᱤᱭᱟ᱾ ᱟᱫᱚ ᱢᱟ ᱵᱚᱱ ᱮᱦᱚᱵ ᱩᱛᱟᱹᱨᱮᱜᱼᱟ᱾ ᱟᱫᱚ ᱢᱟ ᱮᱱᱠᱷᱟᱱ ᱥᱟᱱᱟᱢ ᱠᱚᱴᱷᱮᱱ ᱞᱤᱧ ᱱᱮᱦᱚᱨᱚᱜ ᱠᱟᱱᱟ, ᱟᱹᱞᱤᱧ ᱡᱟᱦᱟᱸ ᱞᱮᱠᱟ ᱞᱤᱧ ᱞᱟᱹᱭ ᱤᱫᱤᱭᱟ, ᱱᱚᱣᱟ ᱛᱟᱭᱚᱢ ᱛᱟᱭᱚᱢ ᱛᱮ ᱟᱯᱮ ᱦᱚᱸᱯᱮ ᱛᱮᱞᱟ ᱤᱫᱤᱭᱟ᱾ ᱢᱟ ᱮᱱᱠᱷᱟᱱ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱡᱟᱦᱮᱨ ᱟᱭᱳ᱾ ᱡᱚᱦᱟᱨ ᱡᱟᱦᱮᱨ ᱟᱭᱳ᱾ ᱞᱤᱴᱟᱹ ᱢᱚᱬᱮ ᱠᱚ᱾ ᱞᱤᱴᱟᱹ ᱢᱚᱬᱮ ᱠᱚ᱾ ᱛᱩᱨᱩᱭ ᱠᱚ᱾ ᱛᱩᱨᱩᱭ ᱠᱚ᱾ ᱦᱳᱭ ᱜᱚᱸᱥᱟᱭ᱾ ᱦᱳᱭ ᱜᱚᱸᱥᱟᱭ᱾ ᱯᱟᱹᱨᱥᱤ ᱥᱤᱧ ᱪᱟᱸᱫᱳᱭ ᱥᱤᱨᱡᱚᱱ ᱟᱠᱟᱫ᱾ ᱯᱟᱹᱨᱥᱤ ᱥᱤᱧ ᱪᱟᱸᱫᱳᱭ ᱥᱤᱨᱡᱚᱱ ᱟᱠᱟᱫ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱩᱲᱤᱥᱥᱟ ᱯᱚᱱᱚᱛ᱾ ᱩᱲᱤᱥᱥᱟ ᱯᱚᱱᱚᱛ᱾ ᱪᱟᱸᱜᱟ ᱥᱮᱢᱞᱮᱫ ᱵᱮᱞᱯᱩᱥ ᱠᱩᱢᱩᱴ ᱨᱮ᱾ ᱪᱟᱸᱜᱟ ᱥᱮᱢᱞᱮᱫ ᱵᱮᱞᱯᱩᱥ ᱠᱩᱢᱩᱴ ᱨᱮ᱾ ᱠᱟᱹᱢᱤᱭᱟᱹ ᱥᱚᱦᱮᱫ ᱞᱮᱠᱟᱛᱮ᱾ ᱠᱟᱹᱢᱤᱭᱟᱹ ᱥᱚᱦᱮᱫ ᱞᱮᱠᱟᱛᱮ᱾ ᱛᱮᱦᱮᱧ᱾ ᱛᱮᱦᱮᱧ᱾ ᱤᱧ᱾ ᱥᱤᱧ ᱪᱟᱸᱫᱚ ᱥᱟᱹᱠᱷᱤ ᱠᱟᱛᱮ᱾ ᱥᱤᱧ ᱪᱟᱸᱫᱚ ᱥᱟᱹᱠᱷᱤ ᱠᱟᱛᱮ᱾ ᱟᱯᱮᱭᱟᱜ᱾ ᱟᱯᱮᱭᱟᱜ᱾ ᱯᱟᱸᱡᱟ ᱯᱚᱨᱟᱭᱱᱤ ᱨᱮ᱾ ᱯᱟᱸᱡᱟ ᱯᱚᱨᱟᱭᱱᱤ ᱨᱮ᱾ ᱠᱤᱨᱤᱭᱟᱹᱧ ᱟᱛᱟᱝ ᱮᱫᱟ᱾ ᱠᱤᱨᱤᱭᱟᱹᱧ ᱟᱛᱟᱝ ᱮᱫᱟ᱾ ᱯᱟᱹᱨᱥᱤ ᱥᱤᱧ ᱪᱟᱸᱫᱚᱭ᱾ ᱯᱟᱹᱨᱥᱤ ᱥᱤᱧ ᱪᱟᱸᱫᱚᱭ᱾ ᱩᱫᱩᱜ ᱰᱟᱦᱟᱨ᱾ ᱩᱫᱩᱜ ᱰᱟᱦᱟᱨ᱾ ᱞᱮᱠᱟᱛᱤᱧ᱾ ᱞᱮᱠᱟᱛᱤᱧ ᱛᱟᱲᱟᱢᱟ᱾ ᱛᱟᱲᱟᱢᱟ᱾ ᱡᱮᱜᱮᱛ ᱡᱟᱠᱟᱛ ᱨᱮ᱾ ᱡᱮᱜᱮᱛ ᱡᱟᱠᱟᱛ ᱨᱮ᱾ ᱚᱞ ᱪᱤᱠᱤ ᱪᱷᱟᱨᱟᱣ ᱯᱟᱥᱱᱟᱣ᱾ ᱚᱞ ᱪᱤᱠᱤ ᱪᱷᱟᱨᱟᱣ ᱯᱟᱥᱱᱟᱣ᱾ ᱞᱟᱹᱜᱤᱫ ᱛᱮ᱾ ᱞᱟᱹᱜᱤᱫ ᱛᱮ᱾ ᱠᱩᱨᱩᱢᱩᱴᱩᱭᱟ᱾ ᱠᱩᱨᱩᱢᱩᱴᱩᱭᱟ᱾ ᱟᱨ᱾ ᱟᱨ᱾ ᱟᱵᱚ ᱥᱟᱶᱛᱟ ᱨᱮᱱᱟᱜ᱾ ᱟᱵᱚ ᱥᱟᱶᱛᱟ ᱨᱮᱱᱟᱜ᱾ ᱟᱹᱨᱤᱪᱟᱹᱞᱤ᱾ ᱟᱹᱨᱤᱪᱟᱹᱞᱤ᱾ ᱞᱟᱭᱼᱞᱟᱠᱪᱟᱨ᱾ ᱞᱟᱭᱼᱞᱟᱠᱪᱟᱨ᱾ ᱮᱱᱮᱡ ᱥᱮᱨᱮᱧ ᱤᱧ᱾ ᱮᱱᱮᱡ ᱥᱮᱨᱮᱧ ᱤᱧ ᱫᱚᱦᱚᱭᱟ᱾ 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 ᱛᱮᱦᱮᱧ ᱠᱷᱚᱱ᱾ ᱛᱮᱦᱮᱧ ᱠᱷᱚᱱ᱾ ᱦᱤᱸᱥᱟᱹ ᱥᱩᱭᱟᱹ᱾ ᱦᱤᱸᱥᱟᱹ ᱥᱩᱭᱟᱹ᱾ ᱟᱨ ᱵᱟᱹᱲᱤᱡ᱾ ᱟᱨ ᱵᱟᱹᱲᱤᱡ᱾ ᱱᱚᱣᱟ ᱢᱚᱱᱮ ᱠᱷᱚᱱ᱾ ᱱᱚᱣᱟ ᱢᱚᱱᱮ ᱠᱷᱚᱱ᱾ ᱥᱟᱦᱟ ᱠᱟᱛᱮ᱾ ᱥᱟᱦᱟ ᱠᱟᱛᱮ᱾ ᱟᱹᱫᱤᱵᱟᱹᱥᱤ ᱥᱟᱶᱛᱟ ᱥᱮᱪᱮᱫ᱾ ᱟᱹᱫᱤᱵᱟᱹᱥᱤ ᱥᱟᱶᱛᱟ ᱥᱮᱪᱮᱫ᱾ ᱞᱟᱠᱪᱟᱨ ᱥᱮᱢᱞᱮᱫᱟᱜ᱾ ᱞᱟᱠᱪᱟᱨ ᱥᱮᱢᱞᱮᱫᱟᱜ᱾ ᱟᱹᱱ ᱟᱹᱨᱤ ᱞᱮᱠᱟᱛᱮ᱾ ᱟᱹᱱ ᱟᱹᱨᱤ ᱞᱮᱠᱟᱛᱮ᱾ ᱥᱟᱱᱟᱢ ᱠᱟᱹᱢᱤ ᱦᱚᱨᱟ ᱠᱚ᱾ ᱥᱟᱱᱟᱢ ᱠᱟᱹᱢᱤ ᱦᱚᱨᱟ ᱠᱚ᱾ ᱥᱟᱶᱛᱟ ᱛᱟᱞᱟᱨᱮ᱾ ᱥᱟᱶᱛᱟ ᱛᱟᱞᱟᱨᱮ᱾ ᱡᱩᱢᱤᱫ ᱫᱚᱦᱚ ᱠᱟᱛᱮ᱾ ᱡᱩᱢᱤᱫ ᱫᱚᱦᱚ ᱠᱟᱛᱮ᱾ ᱠᱟᱹᱢᱤᱭᱟ᱾ ᱢᱟ ᱮᱱᱫᱚ᱾ ᱢᱟ ᱮᱱᱫᱚ᱾ ᱟᱯᱮ᱾ ᱟᱯᱮ᱾ ᱫᱮᱵ ᱜᱩᱱ ᱠᱚᱴᱷᱮᱱ᱾ ᱫᱮᱵ ᱜᱩᱱ ᱠᱚᱴᱷᱮᱱ᱾ ᱱᱮᱦᱚᱨ ᱛᱟᱦᱮᱸᱭᱮᱱᱟ᱾ ᱱᱮᱦᱚᱨ ᱛᱟᱦᱮᱸᱭᱮᱱᱟ᱾ ᱥᱟᱶᱛᱟ ᱨᱮᱱᱟᱜ᱾ ᱥᱟᱶᱛᱟ ᱨᱮᱱᱟᱜ᱾ ᱱᱚᱣᱟ᱾ ᱱᱚᱣᱟ᱾ ᱱᱤᱨᱟᱹᱭ ᱠᱟᱹᱢᱤ ᱨᱮ᱾ ᱱᱤᱨᱟᱹᱭ ᱠᱟᱹᱢᱤ ᱨᱮ᱾ ᱫᱤᱥ ᱦᱩᱫᱤᱥ ᱯᱮ᱾ ᱫᱤᱥ ᱦᱩᱫᱤᱥ ᱯᱮ᱾ ᱮᱢᱟ ᱞᱮᱭᱟ᱾ ᱮᱢᱟ ᱞᱮᱭᱟ᱾ ᱟᱨ᱾ ᱟᱨ᱾ ᱡᱟᱭᱡᱩᱜᱽ ᱟᱯᱮᱭᱟᱜ᱾ ᱡᱟᱭᱡᱩᱜᱽ ᱟᱯᱮᱭᱟᱜ᱾ ᱩᱢᱩᱞ ᱨᱮᱯᱮ ᱫᱚᱦᱚ ᱠᱟᱞᱮᱭᱟ᱾ ᱩᱢᱩᱞ ᱨᱮᱯᱮ ᱫᱚᱦᱚ ᱠᱟᱞᱮᱭᱟ᱾ ᱡᱚᱦᱟᱨ᱾ ᱡᱚᱦᱟᱨ᱾ ᱟᱪᱪᱷᱟ ᱜᱚᱢᱠᱮ, ᱟᱹᱵᱤᱱ ᱡᱮᱦᱮᱛᱩ ᱱᱟᱦᱟᱜ ᱩᱲᱤᱭᱟᱹ ᱛᱮ ᱤᱝᱞᱤᱥ ᱛᱮ ᱢᱤᱫᱴᱟᱝ ᱴᱤᱪᱟᱨ ᱵᱤᱱ ᱛᱟᱦᱮᱸ ᱠᱟᱱᱟ ᱜᱚᱵᱷᱢᱮᱱᱴ ᱨᱮ, ᱟᱨ ᱟᱵᱚᱨᱮᱱ ᱡᱟᱦᱟᱸ ᱛᱤᱱᱟᱹᱜ ᱜᱮ ᱥᱟᱱᱛᱟᱲ ᱟᱹᱫᱤᱵᱟᱹᱥᱤ ᱠᱚ ᱟᱨ ᱵᱟᱝᱠᱷᱟᱱ ᱥᱟᱱᱛᱟᱲ ᱠᱚ ᱡᱟᱦᱟᱸ ᱛᱤᱱᱟᱹᱜ ᱜᱮ ᱪᱟᱹᱠᱨᱤ ᱦᱚᱲ, ᱥᱟᱨᱵᱷᱤᱥ ᱦᱚᱲ ᱢᱮᱱᱟᱜ ᱠᱚᱣᱟ, ᱟᱹᱵᱤᱱ ᱡᱮᱦᱮᱛᱩ ᱨᱤᱴᱟᱭᱟᱨᱰ ᱥᱟᱨᱵᱷᱤᱥ ᱯᱟᱨᱥᱚᱱ ᱠᱟᱱᱟ ᱵᱤᱱ, ᱩᱱᱠᱩ ᱠᱚ ᱪᱮᱫ ᱵᱤᱱ, ᱟᱹᱵᱤᱱᱟᱜ ᱚᱱᱛᱚᱨ ᱢᱚᱱᱮᱛᱮ ᱩᱱᱠᱩ ᱴᱷᱮᱱ ᱪᱮᱫ ᱞᱮᱠᱟᱱ ᱠᱟᱛᱷᱟ ᱵᱤᱱ ᱫᱚᱦᱚᱭᱟ? ᱡᱟᱱᱟᱢ ᱟᱲᱟᱝ, ᱡᱟᱱᱟᱢ ᱯᱟᱹᱨᱥᱤ ᱫᱚ ᱟᱹᱰᱤ ᱜᱮ ᱫᱩᱞᱟᱹᱲᱟ᱾ ᱡᱟᱱᱟᱢ ᱟᱲᱟᱝ ᱛᱮ ᱡᱩᱫᱤ ᱟᱹᱵᱤᱱᱟᱜ ᱡᱟᱱᱟᱢ ᱟᱲᱟᱝ ᱵᱤᱱ ᱤᱭᱟᱹᱭᱟ, ᱡᱟᱱᱟᱢ ᱟᱭᱳ ᱫᱚ ᱱᱤᱡᱮ ᱛᱮᱜᱮ ᱵᱤᱱ ᱧᱮᱞ ᱞᱮᱱᱟ, ᱡᱟᱱᱟᱢ ᱟᱭᱳ ᱫᱚ ᱡᱚᱛᱚ ᱠᱚ ᱪᱤᱱᱦᱟᱹᱣᱮᱭᱟ᱾ ᱚᱱᱟ ᱞᱮᱠᱟᱛᱮᱞᱤᱧ ᱢᱮᱱᱟ, ᱟᱵᱚ ᱡᱟᱦᱟᱸ ᱛᱤᱱᱟᱹᱜ ᱵᱷᱟᱥᱟ, ᱡᱟᱦᱟᱸ ᱛᱤᱱᱟᱹᱜ ᱛᱮᱵᱚᱱ ᱪᱮᱫᱚᱜ ᱨᱮᱦᱚᱸ, ᱡᱟᱱᱟᱢ ᱟᱲᱟᱝ ᱵᱚᱱ ᱥᱮᱬᱟ ᱢᱟᱲᱟᱝ ᱠᱷᱟᱱ ᱫᱚ ᱟᱵᱚᱣᱟᱜ ᱥᱟᱶᱛᱟ, ᱟᱵᱚᱣᱟᱜ ᱥᱚᱢᱟᱡᱽ ᱟᱹᱰᱤ ᱜᱮ ᱢᱟᱨᱟᱝᱚᱜᱼᱟ᱾ ᱟᱭᱢᱟ ᱥᱟᱨᱦᱟᱣ᱾ ᱱᱩᱠᱤᱱ ᱜᱚᱢᱠᱮ ᱛᱟᱹᱠᱤᱱ ᱢᱤᱫᱴᱟᱝ ᱱᱚᱝᱠᱟᱱ ᱠᱟᱛᱷᱟ ᱠᱤᱱ ᱢᱮᱱ ᱠᱮᱜᱼᱟ ᱡᱮ ᱵᱟᱝᱟ, ᱟᱢ ᱥᱮᱬᱟᱢ ᱢᱮᱱᱮᱫ ᱠᱷᱟᱱ ᱫᱚ ᱯᱟᱹᱨᱥᱤ ᱢᱟᱲᱟᱝ ᱥᱮᱬᱟᱭ ᱛᱟᱢ, ᱟᱨ ᱯᱟᱹᱨᱥᱤ ᱥᱮᱬᱟᱭ ᱢᱮᱱᱮᱫ ᱠᱷᱟᱱ ᱫᱚ ᱚᱞ ᱢᱟᱲᱟᱝ ᱥᱮᱬᱟᱭ ᱛᱟᱢ᱾ ᱟᱵᱚ ᱫᱚ ᱮᱴᱟᱜ ᱪᱤᱠᱤᱛᱮ ᱚᱞ ᱠᱟᱛᱮᱫ, ᱮᱴᱟᱜ ᱪᱤᱠᱤᱛᱮ ᱚᱞ ᱯᱟᱲᱦᱟᱣ ᱥᱮᱬᱟ ᱠᱟᱛᱮᱫ ᱟᱵᱚ ᱫᱚ ᱮᱴᱟᱜ ᱦᱚᱲ ᱞᱟᱹᱜᱤᱫ ᱜᱮᱵᱚ ᱠᱟᱹᱢᱤ ᱠᱟᱱᱟ, ᱟᱵᱚ ᱞᱟᱹᱜᱤᱫ ᱫᱚ ᱱᱤᱛᱚᱜ ᱫᱷᱟᱹᱵᱤᱡ ᱛᱮ ᱵᱟᱝ ᱵᱚ ᱠᱟᱹᱢᱤ ᱟᱠᱟᱫᱼᱟ᱾ ᱠᱚᱭᱮᱞ ᱯᱚᱧᱪᱟᱱᱚᱱ ᱢᱟᱨᱰᱤ ᱜᱚᱢᱠᱮ ᱛᱟᱹᱠᱤᱱ ᱱᱚᱣᱟ ᱠᱤᱱ ᱚᱞ ᱞᱮᱫᱼᱟ, ᱱᱚᱣᱟ ᱠᱤᱱ ᱚᱞ ᱟᱠᱟᱫᱼᱟ ᱱᱟᱞᱦᱟ ᱛᱩᱢᱟᱹᱞ ᱵᱚᱦᱤ ᱨᱮ ᱠᱟᱜᱼᱟ, ᱱᱟᱞᱦᱟ ᱛᱩᱢᱟᱹᱞ ᱫᱷᱚᱱ ᱛᱮᱫᱚ ᱚᱦᱚᱢ ᱠᱤᱥᱟᱹᱬ ᱠᱮᱭᱟ, ᱱᱟᱞᱦᱟ ᱛᱩᱢᱟᱹᱞ ᱫᱷᱚᱱ ᱛᱮᱫᱚ ᱚᱦᱚᱢ ᱯᱚᱴᱚᱢ ᱵᱟᱸᱫᱤ ᱠᱮᱭᱟ, ᱟᱢᱮᱢ ᱱᱟᱞᱦᱟ ᱦᱚᱲ ᱠᱚ ᱠᱤᱥᱟᱹᱬᱚᱜᱼᱟ, ᱟᱢᱟᱜ ᱠᱟᱹᱢᱤ ᱵᱤᱫᱟᱹᱞ ᱛᱮᱫᱚ ᱫᱟᱲᱮ ᱚᱠᱟᱨᱮᱢ ᱧᱟᱢᱟ? ᱱᱚᱝᱠᱟᱱ ᱠᱟᱛᱷᱟ ᱠᱤᱱ ᱞᱟᱹᱭ ᱠᱮᱜᱼᱟ᱾ ᱟᱹᱰᱤ ᱥᱟᱨᱦᱟᱣ ᱱᱩᱠᱤᱱ ᱜᱚᱢᱠᱮ ᱛᱟᱹᱠᱤᱱ᱾ ᱟᱹᱛᱩ ᱫᱚ ᱠᱩᱫᱟᱹ ᱢᱮᱥᱟ᱾ ᱟᱫᱚ ᱱᱚᱣᱟ ᱱᱤᱭᱟᱹ ᱫᱷᱟᱣ ᱵᱮᱞᱯᱩᱥᱤ ᱪᱟᱸᱜᱟ ᱥᱮᱢᱞᱮᱫ ᱥᱟᱦᱟ ᱠᱷᱚᱱ ᱦᱟᱸᱜ ᱟᱹᱞᱤᱧ ᱫᱚ ᱱᱟᱣᱟ ᱜᱮ ᱥᱳᱥᱟᱞ ᱵᱳᱨᱰ ᱥᱮᱠᱨᱮᱴᱟᱨᱤ ᱞᱮᱠᱟᱛᱮᱧ ᱵᱟᱪᱷᱚᱱ ᱟᱠᱟᱱᱟ᱾ ᱟᱪᱪᱷᱟ ᱜᱚᱢᱠᱮ, ᱥᱳᱥᱟᱞ ᱵᱳᱨᱰ ᱥᱮᱠᱨᱮᱴᱟᱨᱤ ᱞᱮᱠᱟᱛᱮ ᱱᱟᱣᱟ ᱛᱮᱵᱤᱱ ᱵᱟᱪᱷᱚᱱ ᱟᱠᱟᱱᱟ᱾ ᱥᱳᱥᱟᱞ ᱪᱮᱛᱟᱱ ᱨᱮ ᱟᱹᱵᱤᱱ ᱟᱵᱚᱣᱟᱜ ᱟᱹᱫᱤᱵᱟᱹᱥᱤ ᱠᱚᱣᱟᱜ ᱥᱳᱥᱟᱞ ᱪᱮᱛᱟᱱ ᱨᱮ, ᱥᱟᱶᱛᱟ ᱪᱮᱛᱟᱱ ᱨᱮ ᱛᱤᱱᱟᱹᱜ ᱜᱮᱭᱟᱱ ᱛᱟᱹᱵᱤᱱ ᱢᱮᱱᱟᱜᱼᱟ? ᱚᱵᱚᱥᱥᱚ, ᱡᱮᱦᱮᱛᱩ ᱟᱵᱚ ᱢᱟ ᱟᱹᱫᱤᱵᱟᱹᱥᱤ ᱥᱟᱱᱛᱟᱲ ᱦᱚᱲ ᱠᱟᱱ ᱜᱮᱭᱟ ᱵᱚᱱ, ᱡᱟᱦᱟᱸ ᱛᱤᱱᱟᱹᱜ ᱟᱵᱚ ᱱᱚᱣᱟ ᱟᱹᱛᱩ ᱫᱤᱥᱚᱢ ᱨᱮ ᱟᱨ ᱟᱵᱚ ᱟᱹᱫᱤᱵᱟᱹᱥᱤ ᱥᱟᱱᱛᱟᱲ ᱠᱚᱣᱟᱜ ᱡᱟᱦᱟᱸ ᱛᱤᱱᱟᱹᱜ ᱠᱟᱹᱢᱤ ᱦᱚᱨᱟ ᱪᱟᱹᱞᱩᱜ ᱠᱟᱱᱟ, ᱚᱵᱚᱥᱥᱚ ᱚᱱᱟ ᱪᱮᱛᱟᱱ ᱨᱮ ᱠᱤᱪᱷᱤ ᱠᱤᱪᱷᱤ ᱜᱮᱭᱟᱱ ᱫᱚ ᱦᱟᱸᱜ ᱵᱚᱱ ᱧᱟᱢ ᱧᱚᱜ ᱟᱠᱟᱫ ᱜᱮᱭᱟ᱾ ᱟᱨ ᱡᱟᱦᱟᱸ ᱛᱤᱱᱟᱹᱜ ᱟᱵᱚᱣᱟᱜ ᱠᱟᱹᱢᱤ ᱦᱚᱨᱟ ᱪᱟᱹᱞᱩᱜ ᱠᱟᱱᱟ, ᱚᱱᱟ ᱦᱤᱥᱟᱹᱵ ᱛᱮᱜᱮ ᱤᱱᱟᱹᱜ ᱫᱷᱟᱨᱟ ᱜᱮ ᱦᱟᱸᱜ ᱜᱮᱭᱟᱱ ᱠᱚᱫᱚ ᱵᱚᱱ ᱟᱨᱡᱟᱣᱟ᱾ ᱟᱪᱪᱷᱟ, ᱱᱟᱯᱟᱭ ᱠᱟᱛᱷᱟ᱾ ᱟᱹᱵᱤᱱ ᱱᱚᱣᱟ ᱦᱤᱡᱩᱜ ᱠᱟᱱ ᱫᱤᱱ ᱨᱮ ᱱᱚᱣᱟ ᱥᱟᱶᱛᱟ ᱥᱩᱥᱟᱹᱨ ᱠᱟᱹᱢᱤ ᱦᱚᱨᱟ ᱛᱤᱱᱟᱹᱜ ᱥᱟᱺᱜᱤᱧ ᱫᱷᱟᱹᱵᱤᱡ ᱵᱤᱱ ᱞᱟᱦᱟ ᱫᱟᱲᱮᱭᱟᱜᱼᱟ ᱢᱮᱱᱛᱮ ᱵᱤᱱ ᱠᱩᱨᱩᱢᱩᱴᱩ ᱵᱤᱱ ᱪᱷᱩᱴᱟᱹᱜᱼᱟ ᱢᱮᱱᱛᱮ ᱵᱤᱱ ᱦᱚᱸ, ᱱᱤᱭᱟᱹ ᱫᱷᱟᱣ ᱱᱟᱣᱟ ᱥᱳᱥᱟᱞ ᱵᱳᱨᱰ ᱥᱮᱠᱨᱮᱴᱟᱨᱤ ᱦᱤᱥᱟᱹᱵ ᱛᱮᱧ ᱪᱮᱥᱴᱟᱭᱟ᱾ ᱛᱚ ᱟᱹᱛᱩ ᱠᱚᱨᱮ ᱡᱟᱦᱟᱸ ᱛᱤᱱᱟᱹᱜ ᱟᱵᱚᱣᱟᱜ ᱵᱤᱵᱟᱫ ᱢᱮᱱᱟᱜᱼᱟ, ᱟᱹᱛᱩ ᱟᱹᱛᱩ ᱵᱷᱤᱛᱨᱤ ᱨᱮ ᱡᱟᱦᱟᱸ ᱠᱟᱹᱢᱤ ᱦᱚᱨᱟ ᱠᱚ ᱵᱟᱝ ᱥᱚᱢᱟᱫᱷᱟᱱ ᱫᱟᱲᱮᱭᱟᱜ ᱠᱟᱱᱟ, ᱢᱤᱢᱤᱫ ᱟᱹᱛᱩ ᱨᱮ ᱵᱟᱨᱭᱟ ᱯᱮᱭᱟ ᱱᱟᱭᱠᱮ ᱦᱚᱸ ᱢᱮᱱᱟᱜ ᱠᱚᱣᱟ, ᱢᱟᱱᱮ ᱟᱹᱛᱩ ᱟᱹᱛᱩ ᱦᱚᱲ ᱵᱟᱠᱚ ᱯᱚᱴᱟᱣ ᱠᱟᱱᱟ᱾ ᱪᱮᱥᱴᱟᱭᱟᱵᱚ ᱟᱵᱚ ᱱᱚᱣᱟ ᱥᱳᱥᱟᱞ ᱵᱳᱨᱰ ᱵᱮᱞᱠᱩᱥ ᱥᱟᱠᱷᱟ ᱥᱟᱦᱟ ᱠᱷᱚᱱ ᱱᱟᱦᱟᱜ ᱟᱹᱛᱩ ᱟᱹᱛᱩ ᱪᱟᱞᱟᱣ ᱠᱟᱛᱮ ᱚᱱᱟ ᱠᱚ ᱪᱮᱫ ᱞᱮᱠᱟ ᱵᱚᱱ ᱥᱚᱢᱟᱫᱷᱟᱱᱟ, ᱚᱱᱟ ᱨᱮᱭᱟᱜ ᱪᱮᱥᱴᱟ ᱱᱟᱦᱟᱜ ᱠᱩᱨᱩᱢᱩᱴᱩ ᱥᱟᱹᱦᱤᱡ ᱛᱮᱞᱮ ᱪᱟᱹᱞᱩᱭᱟ ᱢᱮᱱᱛᱮ ᱞᱮ ᱟᱥᱟᱭᱟ᱾ ᱟᱪᱪᱷᱟ ᱜᱚᱢᱠᱮ, ᱟᱨ ᱢᱤᱫᱴᱟᱝ ᱠᱟᱛᱷᱟ ᱱᱚᱰᱮ ᱵᱤᱱ ᱫᱚᱦᱚ ᱛᱚᱨᱟ ᱠᱟᱜᱼᱟ᱾ ᱦᱤᱡᱩᱜ ᱠᱟᱱ ᱫᱤᱱ ᱨᱮ ᱵᱷᱚᱸᱡᱽ ᱫᱤᱥᱚᱢ ᱨᱮ ᱱᱚᱝᱠᱟᱱ ᱡᱤᱱᱤᱥ ᱧᱮᱞᱚᱜ ᱢᱟ, ᱵᱮᱞᱠᱩᱥ ᱪᱟᱸᱜᱟ ᱡᱟᱦᱟᱸ ᱢᱮᱱᱟᱜᱼᱟ, ᱱᱚᱣᱟ ᱪᱟᱸᱜᱟ ᱨᱮ ᱢᱤᱫ ᱫᱤᱱ ᱛᱮ ᱯᱟᱨᱟᱵᱽ ᱯᱩᱱᱟᱹᱭ, ᱢᱤᱫ ᱫᱤᱱ ᱛᱮ ᱵᱚᱸᱜᱟ ᱵᱩᱨᱩ, ᱱᱚᱝᱠᱟᱱ ᱡᱤᱱᱤᱥ ᱦᱩᱭᱩᱜ ᱢᱟ ᱢᱮᱱᱛᱮ ᱟᱹᱞᱤᱧ ᱞᱤᱧ ᱱᱮᱦᱚᱨᱚᱜ ᱠᱟᱱᱟ᱾ ᱚᱱᱠᱟᱱᱟᱜ ᱦᱩᱭ ᱫᱟᱲᱮᱭᱟᱜᱼᱟ ᱪᱮ ᱵᱟᱝ? ᱚᱵᱚᱥᱥᱚ, ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱵᱷᱟᱹᱜᱤ ᱠᱟᱛᱷᱟ ᱠᱟᱱᱟ᱾ ᱛᱚ ᱱᱚᱣᱟ ᱢᱟᱲᱟᱝ ᱨᱮᱦᱚᱸ ᱱᱚᱣᱟ ᱫᱚ ᱟᱹᱰᱤ ᱢᱟᱲᱟᱝ ᱠᱷᱚᱱ ᱱᱚᱣᱟ ᱠᱟᱹᱢᱤ ᱦᱚᱨᱟ ᱞᱮ ᱪᱟᱹᱞᱩ ᱟᱹᱜᱩ ᱟᱠᱟᱫᱟ᱾ ᱱᱚᱣᱟ ᱛᱤᱱᱟᱹᱜ ᱯᱨᱟᱭ 10 ᱵᱮᱥᱤ ᱫᱤᱱ ᱢᱟᱲᱟᱝ ᱨᱮᱜᱮ ᱢᱤᱫ ᱢᱟᱨᱟᱝ ᱢᱤᱫᱩᱱ ᱦᱩᱭ ᱞᱮᱱᱟ ᱡᱟᱢᱫᱟ ᱵᱞᱚᱠ ᱱᱚᱣᱟ ᱵᱮᱞᱠᱩᱥ ᱟᱥᱮᱠᱟ ᱥᱟᱦᱟ ᱠᱷᱚᱱᱟᱜ ᱜᱮ᱾ ᱟᱞᱮ ᱱᱟᱦᱟᱜ ᱱᱚᱰᱮ ᱫᱩᱠᱷᱩ ᱵᱟᱹᱵᱩ ᱛᱟᱹᱠᱤᱱ ᱡᱟᱦᱟᱸ ᱱᱤᱛᱚᱜ ᱥᱮᱠᱨᱮᱴᱟᱨᱤ, ᱡᱮᱱᱟᱨᱟᱞ ᱥᱮᱠᱨᱮᱴᱟᱨᱤ ᱞᱮᱠᱟᱛᱮ ᱱᱟᱦᱟᱜ ᱢᱮᱱᱟᱜ ᱠᱤᱱᱟ, ᱱᱩᱠᱤᱱᱟᱜ ᱟᱨ ᱡᱷᱟᱲᱠᱷᱚᱸᱰ ᱵᱨᱟᱧᱪ ᱯᱨᱮᱥᱤᱰᱮᱱᱴ ᱫᱩᱨᱜᱟᱹ ᱵᱟᱹᱵᱩ ᱛᱟᱹᱠᱤᱱᱟᱜ ᱠᱩᱨᱩᱢᱩᱴᱩ ᱛᱮ ᱫᱩᱯᱲᱩᱵ ᱦᱩᱭ ᱞᱮᱱ ᱛᱟᱦᱮᱸᱫ᱾ ᱱᱚᱣᱟ ᱴᱷᱤᱠ ᱥᱚᱨᱦᱟᱭ ᱢᱟᱲᱟᱝ ᱨᱮᱜᱮ ᱟᱹᱰᱤ ᱢᱟᱨᱟᱝ ᱢᱤᱫᱩᱱ ᱦᱩᱭ ᱞᱮᱱᱟ᱾ ᱛᱚ ᱱᱚᱣᱟ ᱚᱱᱟ ᱢᱤᱫ ᱛᱮ ᱯᱟᱨᱟᱵᱽ, ᱢᱤᱫ ᱛᱮ ᱥᱚᱨᱦᱟᱭ ᱯᱟᱨᱟᱵᱽ ᱢᱮᱱᱛᱮ ᱢᱤᱫᱴᱤᱡ ᱠᱟᱹᱢᱤ ᱦᱚᱨᱟ ᱠᱩᱨᱩᱢᱩᱴᱩ ᱞᱮᱱᱟ᱾ ᱱᱚᱣᱟ ᱨᱮ ᱱᱚᱣᱟ ᱵᱟᱝ ᱥᱟᱠᱥᱮᱥ ᱫᱟᱲᱮᱭᱟᱫᱟ, ᱪᱮᱠᱟᱛᱮ ᱚᱱᱟ ᱠᱷᱚᱱ ᱢᱟᱱᱮ ᱢᱤᱫ ᱦᱟᱯᱛᱟ ᱜᱟᱱ ᱢᱟᱲᱟᱝ ᱨᱮᱜᱮ ᱱᱚᱣᱟ ᱠᱚᱢᱤᱴᱤ ᱫᱩᱯᱲᱩᱵ ᱞᱮᱱᱟ, ᱡᱟᱦᱟᱸ ᱪᱮ ᱢᱤᱫᱴᱤᱡ ᱟᱹᱛᱩ ᱨᱮᱫᱚ ᱠᱚ ᱯᱟᱨᱟᱵᱽ ᱯᱩᱱᱟᱹᱭ ᱠᱚ ᱱᱮᱰᱟ ᱜᱚᱴᱟ ᱟᱠᱟᱫ ᱛᱟᱦᱮᱸᱫ᱾ ᱟᱭᱢᱟ ᱥᱟᱨᱦᱟᱣ ᱱᱩᱠᱤᱱ ᱜᱚᱢᱠᱮ ᱛᱤᱠᱤᱱ ᱱᱟᱦᱟᱜ ᱡᱟᱦᱟᱸ ᱵᱮᱞᱠᱩᱥ ᱵᱤᱭᱳ ᱨᱮᱱ ᱡᱟᱦᱟᱱᱟᱜ ᱥᱟᱶᱛᱟ ᱥᱮᱠᱨᱮᱴᱟᱨᱤ ᱜᱚᱢᱠᱮ ᱛᱤᱠᱤᱱ ᱠᱤᱱ ᱞᱟᱹᱭᱮᱫᱼᱟ ᱡᱮ ᱵᱟᱝ ᱦᱤᱡᱩᱜ ᱠᱟᱱ ᱫᱤᱱ ᱨᱮ ᱵᱮᱞᱠᱩᱥ ᱮᱨᱤᱭᱟ ᱨᱮ ᱡᱟᱦᱟᱱᱟᱜ ᱛᱟᱦᱮᱱᱟ ᱟᱹᱛᱩ ᱠᱚ, ᱱᱚᱣᱟ ᱟᱹᱛᱩ ᱠᱚᱨᱮ ᱢᱤᱫ ᱫᱤᱱ ᱛᱮ ᱯᱟᱨᱟᱵᱽ ᱯᱩᱱᱟᱹᱭ, ᱢᱤᱫ ᱫᱤᱱ ᱛᱮ ᱵᱚᱸᱜᱟ ᱵᱩᱨᱩ ᱦᱩᱭ ᱫᱟᱲᱮᱭᱟᱜᱼᱟ ᱢᱮᱱᱛᱮ ᱠᱟᱛᱷᱟ ᱠᱤᱱ ᱫᱚᱦᱚ ᱠᱮᱫᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧᱟᱜ ᱧᱩᱛᱩᱢ ᱫᱚ ᱫᱩᱨᱜᱟᱹ ᱦᱮᱢᱵᱨᱚᱢ, ᱚᱱᱠᱟ ᱫᱚ ᱡᱷᱟᱲᱠᱷᱚᱸᱰ ᱵᱨᱟᱧᱪ ᱟᱥᱮᱠᱟ ᱨᱤᱱᱤᱡ ᱯᱨᱮᱥᱤᱰᱮᱱᱴ ᱠᱟᱱᱟᱞᱤᱧ᱾ ᱟᱪᱪᱷᱟ ᱜᱚᱢᱠᱮ, ᱟᱹᱵᱤᱱ ᱡᱮᱦᱮᱛᱩ ᱟᱥᱮᱠᱟ ᱵᱨᱟᱧᱪ ᱨᱤᱱᱤᱡ ᱯᱨᱮᱥᱤᱰᱮᱱᱴ ᱠᱟᱱᱟ ᱵᱤᱱ, ᱟᱥᱮᱠᱟ ᱵᱮᱥᱟ ᱪᱮ ᱟᱹᱫᱤᱵᱟᱹᱥᱤ ᱠᱚ ᱞᱟᱹᱜᱤᱫ ᱠᱷᱟᱨᱟᱯᱟ, ᱱᱚᱣᱟ ᱠᱟᱛᱷᱟ ᱵᱤᱱ ᱞᱟᱹᱭᱟ? ᱟᱹᱞᱤᱧ ᱢᱟ ᱡᱮᱦᱮᱛᱩ ᱯᱨᱮᱥᱤᱰᱮᱱᱴ ᱠᱟᱱᱟᱞᱤᱧ, ᱟᱫᱚ ᱱᱚᱣᱟ ᱞᱤᱧ ᱢᱮᱱᱟ, ᱟᱥᱮᱠᱟ ᱵᱨᱟᱧᱪ ᱜᱮ ᱵᱮᱥ, ᱟᱥᱮᱠᱟ ᱜᱮ ᱵᱮᱥ᱾ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱜᱟᱶᱛᱟ ᱧᱮᱞᱚᱜᱚᱜ ᱠᱟᱱᱟ, ᱟᱥᱮᱠᱟ ᱵᱮᱜᱚᱨ ᱚᱱᱟ ᱜᱟᱶᱛᱟ ᱠᱚ ᱪᱟᱹᱞᱩ ᱫᱟᱲᱮᱭᱟᱜᱼᱟ ᱠᱤ? ᱟᱨ ᱡᱟᱦᱟᱸ ᱜᱮ ᱜᱟᱶᱛᱟ ᱠᱚ ᱧᱮᱞᱚᱜ ᱠᱟᱱᱟ, ᱪᱟᱹᱞᱩᱭᱮᱫᱼᱟ ᱠᱚ, ᱛᱚᱵᱮ ᱟᱥᱮᱠᱟ ᱠᱷᱚᱱ ᱫᱚ ᱞᱟᱛᱟᱨ ᱨᱮᱠᱚ ᱛᱟᱦᱮᱱᱟ᱾ ᱟᱨ ᱛᱤᱱᱟᱹᱜ ᱫᱤᱱ ᱪᱟᱹᱞᱩᱜ ᱠᱟᱱᱟ, ᱪᱟᱹᱞᱩᱜ ᱠᱟᱱᱟ, ᱚᱱᱟ ᱜᱟᱶᱛᱟ ᱠᱚᱫᱚ ᱛᱟᱞᱟ ᱨᱮ ᱨᱟᱹᱯᱩᱫ ᱦᱚᱸ ᱨᱟᱹᱯᱩᱫ ᱫᱟᱲᱮᱭᱟᱜᱼᱟ᱾ ᱟᱭᱢᱟ ᱥᱟᱨᱦᱟᱣ᱾